ᱥᱟᱱᱟᱢ ᱠᱚᱜᱮ ᱟᱹᱞᱤᱧᱟᱜ ᱞᱟᱥᱟᱲᱦᱮᱫ ᱡᱚᱦᱟᱨ᱾ ᱟᱹᱞᱤᱧ ᱜᱮ ᱢᱟᱥᱴᱟᱨ ᱱᱤᱢᱟᱹᱭ ᱠᱤᱥᱠᱩ, ᱞᱟᱭᱤᱯᱷ ᱢᱳᱴᱤᱵᱷᱮᱥᱚᱱᱟᱞ᱾ ᱡᱩᱜᱽ ᱨᱮᱱᱟᱜ ᱞᱟᱦᱟᱱᱛᱤ ᱤᱫᱤ ᱠᱟᱛᱮ ᱥᱟᱱᱟᱢ ᱠᱚᱜᱮ ᱦᱩᱭᱛᱚ ᱢᱤᱫᱴᱟᱝ ᱢᱤᱫᱴᱟᱝ ᱞᱚᱠᱠᱷᱚ ᱤᱫᱤ ᱠᱟᱛᱮ ᱵᱚᱱ ᱛᱟᱲᱟᱢ ᱟᱠᱟᱫᱟ᱾ ᱚᱠᱚᱭ ᱪᱚ ᱱᱟᱦᱟᱜ ᱪᱟᱹᱠᱨᱤ ᱞᱟᱹᱜᱤᱫ, ᱚᱠᱚᱭ ᱪᱚ ᱱᱟᱦᱟᱜ ᱵᱮᱯᱟᱨ ᱞᱟᱹᱜᱤᱫ, ᱟᱨ ᱚᱠᱚᱭ ᱪᱚ ᱱᱟᱦᱟᱜ ᱵᱷᱮᱨᱟᱭᱴᱤ ᱵᱷᱮᱨᱟᱭᱴᱤ ᱥᱚᱯᱱᱚ ᱛᱟᱵᱚᱱ, ᱚᱠᱚᱭ ᱪᱚ ᱯᱩᱞᱤᱥᱚᱜ ᱥᱟᱱᱟᱭᱮ ᱠᱟᱱ, ᱚᱠᱚᱭ ᱪᱚ ᱱᱟᱦᱟᱜ ᱵᱮᱝᱠ ᱢᱮᱱᱮᱡᱟᱨ ᱥᱟᱱᱟᱭᱮ ᱠᱟᱱ, ᱟᱨ ᱚᱠᱚᱭ ᱪᱚ ᱱᱟᱦᱟᱜ ᱟᱨᱦᱚᱸ ᱪᱮᱫ ᱠᱚᱪᱚ ᱥᱚᱯᱱᱚ ᱵᱚᱱ ᱫᱚᱦᱚ ᱟᱠᱟᱫᱼᱟ᱾ ᱛᱚ ᱛᱮᱦᱮᱧ ᱟᱹᱞᱤᱧ ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱫᱚ ᱡᱟᱦᱟᱸᱭ ᱠᱚᱣᱟᱜ ᱱᱚᱜᱼᱚᱭ ᱦᱟᱸᱜ ᱡᱟᱦᱟᱸ ᱡᱟᱦᱟᱸ ᱦᱚᱨᱮᱠ ᱰᱤᱡᱟᱭᱤᱱ ᱞᱚᱠᱠᱷᱚ ᱢᱮᱱᱟᱜ ᱛᱟᱵᱚᱱᱟ, ᱚᱱᱟ ᱞᱚᱠᱠᱷᱚ ᱠᱚ ᱚᱠᱚᱭ ᱠᱚᱣᱟᱜ ᱦᱟᱸᱜ ᱵᱤᱯᱷᱚᱞᱚᱜ ᱠᱟᱱᱟ, ᱩᱱᱠᱩ ᱠᱚ ᱞᱟᱹᱜᱤᱫ᱾ ᱡᱟᱦᱟᱸᱭ ᱠᱚᱣᱟᱜ ᱛᱟᱲᱟᱢ ᱦᱚᱨ ᱨᱮ ᱢᱤᱫᱴᱮᱱ ᱥᱚᱢᱚᱥᱥᱟ ᱥᱨᱤᱥᱴᱤᱜ ᱠᱟᱱᱟ, ᱵᱟᱝ ᱡᱟᱸᱜᱮ ᱦᱤᱡᱩᱜ ᱠᱟᱱᱟ, ᱡᱟᱦᱟᱸ ᱯᱷᱚᱲᱚ ᱨᱮ ᱩᱱᱤ ᱦᱚᱲ ᱚᱠᱟ ᱛᱟᱭ ᱴᱟᱨᱜᱮᱴ, ᱚᱱᱟ ᱴᱟᱨᱜᱮᱴ ᱨᱮ ᱵᱟᱭ ᱥᱮᱴᱮᱨ ᱫᱟᱲᱮᱭᱟᱜ ᱠᱟᱱᱟ᱾ ᱛᱚ ᱱᱚᱣᱟ ᱵᱷᱤᱰᱤᱭᱳ ᱯᱷᱮᱰᱟᱛ ᱠᱷᱚᱱ ᱢᱩᱪᱟᱹᱫ ᱫᱷᱟᱹᱵᱤᱡ ᱮ ᱧᱮᱞ ᱞᱮᱠᱷᱟᱱ, ᱟᱨ ᱯᱮ ᱧᱮᱞ ᱞᱮ ᱛᱟᱵᱚᱱ ᱠᱷᱟᱱ, ᱟᱨ ᱠᱟᱛᱷᱟ ᱯᱮ ᱵᱩᱡᱷᱟᱹᱣ ᱞᱮᱠᱷᱟᱱ, ᱟᱯᱮᱭᱟᱜ ᱡᱟᱦᱟᱸ ᱞᱚᱠᱠᱷᱚ ᱥᱛᱷᱚᱞ ᱨᱮ ᱥᱮᱴᱮᱨᱚᱜ ᱨᱮᱱᱟᱜ ᱡᱟᱦᱟᱸ ᱥᱚᱢᱚᱥᱥᱟ ᱛᱟᱦᱮᱱ ᱠᱟᱱᱟ, ᱚᱱᱟ ᱥᱚᱢᱚᱥᱥᱟ ᱫᱚ ᱟᱯᱮ ᱛᱮᱜᱮ ᱦᱩᱭᱛᱚ ᱯᱮ ᱥᱚᱢᱟᱫᱷᱟᱱ ᱫᱟᱲᱮᱭᱟᱜ ᱛᱟᱵᱚᱱᱟ᱾ ᱛᱚ ᱛᱮᱦᱮᱧ ᱟᱹᱞᱤᱧᱟᱜ ᱵᱷᱤᱰᱤᱭᱳ ᱡᱟᱦᱟᱸᱭ ᱠᱚ ᱯᱩᱭᱞᱩ ᱯᱮ ᱧᱮᱞᱮᱜᱼᱟ, ᱚᱱᱩᱨᱳᱫᱷ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱱᱳᱴᱤᱯᱷᱤᱠᱮᱥᱚᱱ ᱜᱷᱚᱱᱴᱤ ᱦᱚᱸ ᱵᱟᱡᱟᱣ ᱛᱚᱨᱟᱭ ᱯᱮ᱾ ᱱᱚᱝᱠᱟ ᱜᱮ ᱞᱟᱭᱤᱯᱷ ᱪᱮᱧᱡᱽ ᱢᱳᱴᱤᱵᱷᱮᱥᱚᱱ ᱵᱷᱤᱰᱤᱭᱳ ᱡᱟᱦᱟᱸ ᱞᱤᱧ ᱟᱯᱞᱳᱰᱟ, ᱟᱯᱮ ᱯᱩᱭᱞᱩ ᱯᱮ ᱧᱟᱢ ᱫᱟᱲᱮᱭᱟᱜ ᱛᱟᱵᱚᱱᱟ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱞᱤᱧ ᱮᱛᱚᱦᱚᱵᱮᱜᱼᱟ ᱢᱤᱫᱴᱟᱝ ᱠᱟᱹᱦᱱᱤ ᱞᱮᱠᱟᱛᱮ᱾ ᱛᱚ ᱚᱱᱟ ᱠᱟᱹᱦᱱᱤ ᱵᱷᱟᱹᱜᱤ ᱥᱟᱺᱦᱤᱡ ᱵᱩᱡᱷᱟᱹᱣ ᱛᱟᱵᱚᱱ ᱯᱮ, ᱚᱱᱟ ᱠᱟᱹᱦᱱᱤ ᱨᱮᱱᱟᱜ ᱩᱫᱽᱫᱮᱥᱥᱚ ᱵᱟᱰᱟᱭ ᱛᱟᱵᱚᱱ ᱯᱮ, ᱮᱱᱠᱷᱟᱱ ᱱᱤᱦᱟᱹᱛᱤ ᱟᱹᱞᱤᱧ 100% ᱜᱮᱨᱮᱱᱴᱤ ᱞᱤᱧ ᱞᱟᱹᱭᱟ, ᱟᱯᱮᱭᱟᱜ ᱡᱟᱦᱟᱸ ᱥᱚᱢᱚᱥᱥᱟ ᱢᱮᱱᱟᱜᱼᱟ, ᱚᱱᱟ ᱥᱚᱢᱚᱥᱥᱟ ᱱᱤᱡᱮ ᱛᱮᱜᱮ ᱯᱮ ᱥᱚᱢᱟᱫᱷᱟᱱ ᱫᱟᱲᱮᱭᱟᱜ ᱛᱟᱵᱚᱱᱟ᱾ ᱛᱚ ᱱᱚᱝᱠᱟ ᱜᱮ ᱢᱤᱫᱴᱟᱝ ᱚᱠᱛᱚ ᱨᱮ ᱵᱟᱨᱭᱟ ᱢᱟᱹᱱᱢᱤ ᱢᱤᱫᱴᱟᱝ ᱜᱩᱨᱩ ᱵᱟᱵᱟ ᱴᱷᱮᱱ ᱠᱤᱱ ᱥᱮᱱ ᱟᱠᱟᱱ ᱛᱮ ᱟᱹᱠᱤᱱᱟᱜ ᱥᱚᱢᱚᱥᱥᱟ ᱟᱯᱟᱱ ᱟᱹᱯᱤᱱᱟᱜ ᱠᱤᱱ ᱞᱟᱹᱭ ᱠᱟᱜᱼᱟ ᱡᱮ, "ᱵᱟᱝ ᱜᱩᱨᱩ ᱵᱟᱵᱟ, ᱟᱹᱞᱤᱧᱟᱜ ᱠᱟᱹᱢᱤ ᱛᱟᱹᱞᱤᱧ ᱡᱟᱦᱟᱸ ᱞᱤᱧ ᱟᱛᱨᱮ ᱟᱠᱟᱫ, ᱚᱱᱟ ᱠᱟᱹᱢᱤ ᱴᱷᱤᱠ ᱥᱟᱺᱦᱤᱡ ᱵᱟᱭ ᱥᱟᱹᱜᱩᱱᱚᱜ ᱠᱟᱱᱟ᱾ ᱠᱟᱹᱢᱤ ᱛᱟᱞᱟᱨᱮ ᱦᱟᱱᱟ ᱱᱟᱣᱟ ᱮᱴᱠᱮᱴᱚᱬᱮ ᱵᱮᱱᱟᱜ ᱠᱟᱱᱟ, ᱡᱟᱦᱟᱸ ᱯᱷᱚᱲᱚ ᱨᱮ ᱡᱟᱦᱟᱸ ᱟᱹᱞᱤᱧᱟᱜ ᱴᱟᱨᱜᱮᱴ ᱵᱟᱝ ᱞᱚᱠᱠᱷᱚ, ᱚᱱᱟ ᱡᱟᱭᱜᱟ ᱨᱮ ᱵᱟᱹᱞᱤᱧ ᱥᱮᱴᱮᱨ ᱫᱟᱲᱮᱭᱟᱜ ᱠᱟᱱᱟ᱾ ᱛᱚ ᱧᱮᱞ ᱟᱹᱞᱤᱧ ᱢᱮ, ᱪᱮᱫ ᱚᱥᱩᱵᱤᱫᱷᱟ ᱦᱩᱭ ᱠᱟᱱᱟ, ᱥᱮ ᱚᱠᱚᱭ ᱠᱚᱣᱟᱜ ᱢᱮᱫ ᱱᱚᱡᱚᱨ ᱯᱟᱲᱟᱣ ᱠᱟᱱᱟ, ᱥᱮ ᱟᱹᱞᱤᱧᱟᱜ ᱠᱟᱹᱢᱤ ᱨᱮ ᱢᱤᱫᱴᱟᱝ ᱵᱟᱫᱷᱟ ᱯᱤᱲᱟᱹ ᱢᱮᱱᱟᱜ ᱟᱠᱟᱫᱼᱟ?" ᱟᱫᱚ ᱚᱱᱟ ᱥᱟᱞᱟ ᱡᱚᱠᱷᱟ ᱞᱟᱹᱜᱤᱫ ᱦᱟᱸᱜ ᱩᱱᱤ ᱜᱩᱨᱩ ᱵᱟᱵᱟ ᱴᱷᱮᱱ ᱟᱹᱠᱤᱱ ᱫᱚᱠᱤᱱ ᱥᱮᱱ ᱟᱠᱟᱱᱟ᱾ ᱜᱩᱨᱩ ᱵᱟᱵᱟ ᱠᱤᱱ ᱟᱸᱡᱚᱢ ᱟᱠᱟᱣᱫᱮᱭᱟ, ᱜᱩᱨᱩ ᱵᱟᱵᱟᱭ ᱟᱸᱡᱚᱢ ᱠᱮᱜᱼᱟ ᱟᱹᱠᱤᱱᱟᱜ ᱠᱟᱛᱷᱟ᱾ ᱟᱫᱚ ᱜᱩᱨᱩ ᱵᱟᱵᱟᱭ ᱢᱮᱛᱟ ᱠᱤᱱ ᱠᱟᱱᱟ, "ᱟᱪᱪᱷᱟ ᱵᱟᱹᱵᱩ ᱠᱚᱲᱟ, ᱛᱮᱦᱮᱧ ᱫᱚ ᱟᱹᱞᱤᱧᱟᱜ ᱟᱥᱨᱚᱢ ᱨᱮ ᱵᱟᱥᱟᱜ ᱵᱤᱱ, ᱦᱚᱭᱛᱳ ᱛᱮᱦᱮᱧ ᱧᱤᱫᱟᱹ ᱵᱷᱤᱛᱤᱨ ᱨᱮᱜᱮ ᱱᱟᱦᱟᱜ ᱟᱹᱵᱤᱱᱟᱜ ᱚᱱᱟ ᱥᱚᱢᱚᱥᱥᱟ ᱨᱮᱱᱟᱜ ᱥᱚᱢᱟᱫᱷᱟᱱ ᱞᱤᱧ ᱞᱟᱹᱭ ᱫᱟᱲᱮᱭᱟᱵᱤᱱᱟ᱾ ᱩᱱᱠᱤᱱ ᱦᱚᱲ ᱠᱤᱱ ᱛᱟᱦᱮᱸᱭᱮᱱᱟ᱾ ᱟᱫᱚ ᱧᱤᱫᱟᱹᱭᱮᱱ ᱠᱷᱟᱱ ᱜᱩᱨᱩ ᱵᱟᱵᱟ ᱵᱟᱨᱭᱟ ᱦᱟᱹᱨ ᱠᱤᱱᱮ ᱩᱰᱩᱠ ᱠᱮᱫᱟ ᱟᱨ ᱵᱟᱨ ᱦᱚᱲᱮ ᱥᱟᱵᱟᱫ ᱠᱤᱱ ᱛᱮ ᱢᱮᱛᱟ ᱠᱤᱱ ᱠᱟᱱᱟᱭ, "ᱫᱩ, ᱢᱤᱫ ᱦᱚᱲ ᱫᱚ ᱱᱚᱣᱟ ᱦᱚᱨ ᱛᱮ ᱥᱮᱱᱚᱜ ᱵᱤᱱ ᱟᱨ ᱢᱤᱫ ᱦᱚᱲ ᱫᱚ ᱱᱟᱣᱟ ᱦᱚᱨ ᱛᱮ ᱥᱮᱱᱚᱜ ᱵᱤᱱ, 10 ᱠᱤᱞᱳᱢᱤᱴᱟᱨ ᱥᱮᱱ ᱠᱟᱛᱮ ᱨᱩᱣᱟᱹᱲ ᱦᱤᱡᱩᱜ ᱵᱤᱱ᱾ ᱚᱸᱰᱮ ᱠᱷᱚᱱ ᱵᱤᱱ ᱨᱩᱣᱟᱹᱲ ᱦᱮᱡ ᱞᱮᱱᱠᱷᱟᱱ ᱟᱹᱵᱤᱱᱟᱜ ᱥᱚᱢᱚᱥᱥᱟ ᱤᱫᱤ ᱠᱟᱛᱮ ᱱᱟᱦᱟᱜ ᱟᱨᱦᱚᱸ ᱟᱹᱰᱤᱜᱟᱱ ᱵᱚᱱ ᱜᱟᱞᱚᱪᱟ᱾" ᱟᱫᱚ ᱵᱟᱨ ᱦᱚᱲ ᱵᱟᱨᱭᱟ ᱦᱟᱹᱨ ᱠᱤᱱ ᱠᱤᱱ ᱥᱟᱵ ᱠᱮᱫ ᱛᱮ ᱚᱱᱟ ᱟᱢᱵᱟᱵᱟᱹᱥᱭᱟᱹ ᱧᱩᱛᱟᱹᱛ ᱠᱟᱲᱟᱝ ᱠᱟᱲᱟᱝ ᱨᱮ ᱞᱟᱦᱟᱭᱮᱱᱟᱠᱤᱱ ᱦᱟᱸᱜ᱾ ᱜᱩᱨᱩ ᱵᱟᱵᱟᱣᱟᱜ ᱞᱟᱹᱭ ᱞᱮᱠᱟᱛᱮ 10 ᱠᱤᱞᱳᱢᱤᱴᱟᱨ ᱠᱤᱱ ᱥᱮᱱᱚᱜᱼᱟ ᱟᱨ ᱠᱤᱱ ᱨᱩᱣᱟᱹᱲ ᱦᱤᱡᱩᱜᱼᱟ᱾ ᱠᱤᱪᱷᱩ ᱵᱟᱴᱚ ᱠᱤᱱ ᱥᱮᱱᱮᱱ ᱯᱚᱨᱮ ᱢᱤᱫ ᱦᱚᱲ ᱫᱚᱭ ᱵᱷᱟᱹᱵᱤ ᱠᱮᱜᱼᱟ, "ᱟᱨᱮ, ᱱᱚᱣᱟ ᱦᱟᱹᱨᱠᱤᱱ ᱨᱮᱫᱚ ᱟᱹᱞᱤᱧ ᱥᱩᱱᱩᱢᱮ ᱥᱟᱢᱵᱟᱣ ᱠᱟᱜ ᱞᱤᱧᱟ ᱛᱚ᱾" ᱪᱮᱠ ᱵᱟᱲᱟ ᱜᱚᱫ ᱠᱮᱜᱼᱟ ᱠᱤᱱ, ᱥᱩᱱᱩᱢ ᱦᱚᱸ ᱢᱮᱱᱟᱜ ᱜᱮᱭᱟ, ᱠᱤᱱᱛᱩ ᱵᱟᱹᱛᱤ ᱫᱚ ᱡᱮᱛᱮ ᱯᱮᱴᱮᱨᱮᱫ ᱨᱮᱦᱚᱸ ᱵᱟᱭ ᱨᱟᱠᱟᱵ ᱠᱟᱱᱟ, ᱤᱱᱠᱟᱹ ᱜᱮ ᱡᱩᱞᱩᱜ ᱠᱟᱱᱟ ᱧᱩᱲᱩ ᱧᱩᱲᱩ ᱜᱮ᱾ ᱟᱫᱚ ᱩᱱᱤ ᱦᱚᱲ ᱟᱢᱵᱟᱵᱟᱹᱥᱭᱟᱹ ᱧᱩᱛᱟᱹᱛ ᱠᱟᱲᱟᱝ ᱠᱟᱲᱟᱝ ᱨᱮ ᱢᱚᱱᱮ ᱡᱤᱣᱤ ᱨᱮ ᱱᱟᱥᱮ ᱵᱚᱛᱚᱨ ᱦᱮᱡ ᱟᱫᱮᱭᱟ᱾ ᱡᱟᱸᱜᱟ ᱯᱷᱮᱰ ᱨᱮᱜᱮ ᱢᱟᱨᱥᱟᱞᱚᱜ ᱠᱟᱱᱟ, ᱥᱟᱺᱜᱤᱧ ᱥᱮᱱ ᱢᱟ ᱪᱮᱫ ᱦᱚᱸ ᱵᱟᱭ ᱧᱮᱞᱚᱜ ᱠᱟᱱᱟ, ᱫᱟᱨᱮ ᱥᱮ ᱪᱤᱞᱤ ᱠᱚᱠᱚ ᱧᱟᱢᱚᱜᱼᱟ, ᱪᱤᱞᱤ ᱠᱚ ᱢᱮᱱᱟᱜ ᱠᱚᱣᱟ, ᱪᱮᱫ ᱦᱚᱸ ᱵᱟᱝ ᱵᱟᱰᱟᱭᱚᱜ ᱠᱟᱱᱟ᱾ ᱟᱸᱡᱚᱢᱚᱜ ᱠᱟᱱᱟ ᱠᱮᱵᱚᱞ ᱥᱚᱥᱨᱚᱡ ᱨᱟᱜ, ᱨᱮᱨᱮᱧ ᱨᱟᱜ, ᱥᱮᱛᱟ ᱠᱚᱣᱟᱜ ᱦᱩᱨᱤ᱾ ᱟᱢᱵᱟᱵᱟᱹᱥᱭᱟᱹ ᱱᱚᱛᱮ ᱧᱩᱛᱟᱹᱛ, ᱢᱚᱱᱮ ᱡᱤᱣᱤ ᱨᱮ ᱩᱱᱤ ᱫᱚ ᱵᱚᱛᱚᱨ ᱦᱮᱡ ᱟᱫᱮᱭᱟ᱾ ᱟᱫᱚᱭ ᱢᱮᱱ ᱠᱮᱜᱼᱟ, "ᱟᱨᱮ ᱵᱟᱵᱟ, ᱱᱩᱱᱟᱹᱜ ᱢᱟᱨᱟᱝ ᱧᱩᱛᱟᱹᱛ ᱨᱮ ᱤᱧ ᱫᱚ ᱚᱦᱚ 10 ᱠᱤᱞᱳᱢᱤᱴᱟᱨ ᱤᱧ ᱥᱮᱱ ᱠᱚᱜᱼᱟ ᱥᱮᱧ ᱨᱩᱣᱟᱹᱲ ᱦᱤᱡᱩᱜᱼᱟ᱾" ᱟᱫᱚ ᱩᱱᱤ ᱫᱚ ᱚᱸᱰᱮ ᱠᱷᱚᱱ ᱜᱮ ᱱᱟᱦᱟᱜ ᱨᱩᱣᱟᱹᱲ ᱦᱮᱡ ᱮᱱᱛᱮ ᱜᱩᱨᱩ ᱵᱟᱵᱟ ᱴᱷᱮᱱᱮ ᱥᱮᱴᱮᱨᱮᱱᱟ᱾ ᱜᱩᱨᱩ ᱵᱟᱵᱟᱭ ᱢᱮᱛᱟᱭ ᱠᱟᱱᱟ, "ᱟᱪᱪᱷᱟ ᱵᱟᱹᱵᱩ, ᱟᱹᱰᱤ ᱞᱚᱜᱚᱱ ᱵᱤᱱ ᱨᱩᱣᱟᱹᱲ ᱦᱮᱡ ᱮᱱ ᱫᱚ, ᱪᱮᱫ ᱟᱹᱵᱤᱱ ᱫᱚ 10 ᱠᱤᱞᱳᱢᱤᱴᱟᱨ ᱵᱤᱱ ᱥᱮᱴᱮᱨ ᱞᱮᱱ ᱛᱟᱦᱮᱸᱫ?" ᱟᱫᱚ ᱩᱱᱤ ᱠᱚᱲᱟᱭ ᱞᱟᱹᱭ ᱠᱮᱜᱼᱟ, "ᱵᱟᱝᱟ ᱜᱩᱨᱩ ᱵᱟᱵᱟ, ᱟᱹᱞᱤᱧ ᱫᱚ 10 ᱠᱤᱞᱳᱢᱤᱴᱟᱨ ᱫᱚ ᱵᱟᱝᱞᱤᱧ ᱥᱮᱴᱮᱨ ᱞᱮᱱᱟ, ᱵᱚᱛᱚᱨ ᱜᱮᱞᱤᱧ ᱵᱩᱡᱷᱟᱹᱣ ᱠᱮᱜᱼᱟ᱾ ᱡᱟᱸᱜᱟ ᱯᱷᱮᱰ ᱨᱮᱜᱮ ᱢᱟᱨᱥᱟᱞ, ᱧᱩᱲᱩ ᱧᱩᱲᱩ ᱵᱟᱹᱛᱤ ᱢᱟ ᱡᱩᱞᱩᱜ ᱠᱟᱱᱟ, ᱥᱟᱺᱜᱤᱧ ᱥᱮᱱ ᱥᱮᱱᱚᱜ ᱨᱮᱱᱟᱜ ᱥᱟᱦᱚᱥ ᱵᱟᱹᱞᱤᱧ ᱠᱩᱲᱟᱹᱣ ᱞᱮᱜᱼᱟ, ᱚᱱᱟᱛᱮ ᱟᱛᱨᱟ ᱠᱷᱚᱱ ᱜᱮᱞᱤᱧ ᱨᱩᱣᱟᱹᱲ ᱦᱮᱡ ᱮᱱᱟ᱾" ᱟᱪᱪᱷᱟ ᱴᱷᱤᱠ ᱜᱮᱭᱟ, ᱜᱩᱨᱩ ᱵᱟᱵᱟᱭ ᱢᱮᱱᱮᱜᱼᱟ, ᱟᱨ ᱢᱤᱫ ᱦᱚᱲᱮ ᱨᱩᱣᱟᱹᱲ ᱞᱮᱱ ᱜᱮ, ᱟᱫᱚ ᱦᱟᱸᱜ ᱵᱚᱱ ᱠᱟᱛᱷᱟᱜᱼᱟ᱾ ᱠᱤᱪᱷᱩ ᱥᱚᱢᱚᱭ ᱠᱤᱱ ᱛᱟᱺᱜᱤ ᱠᱮᱫᱮᱭᱟ, ᱟᱨ ᱢᱤᱫ ᱦᱚᱲ ᱦᱚᱸ ᱟᱫᱚᱭ ᱨᱩᱣᱟᱹᱲ ᱦᱮᱡ ᱮᱱᱟ᱾ ᱨᱩᱣᱟᱹᱲ ᱦᱮᱡ ᱮᱱ ᱯᱚᱨᱮ ᱜᱩᱨᱩ ᱵᱟᱵᱟᱭ ᱠᱩᱞᱤᱭᱮ ᱠᱟᱱᱟ ᱩᱱᱤ ᱦᱚᱸ, "ᱟᱪᱪᱷᱟ ᱵᱟᱹᱵᱩ ᱠᱚᱲᱟ, ᱟᱹᱵᱤᱱ ᱫᱚ ᱛᱤᱱᱟᱹᱜ ᱡᱷᱟᱹᱞ ᱵᱤᱱ ᱥᱮᱱ ᱞᱮᱱᱟ, ᱥᱮ ᱟᱹᱵᱤᱱ ᱦᱚᱸ ᱟᱛᱨᱟ ᱠᱷᱚᱱ ᱜᱮᱵᱤᱱ ᱨᱩᱣᱟᱹᱲ ᱦᱮᱡ ᱮᱱᱟ?" ᱟᱫᱚ ᱩᱱᱤ ᱦᱚᱲᱮ ᱢᱮᱱ ᱠᱮᱜᱼᱟ, "ᱵᱟᱝᱟ ᱜᱩᱨᱩ ᱵᱟᱵᱟ, ᱟᱹᱞᱤᱧ ᱫᱚ 10 ᱠᱤᱞᱳᱢᱤᱴᱟᱨ ᱞᱤᱧ ᱥᱮᱴᱮᱨᱮᱱᱟ ᱟᱨ ᱞᱤᱧ ᱨᱩᱣᱟᱹᱲ ᱦᱮᱡ ᱟᱠᱟᱱᱟ᱾" ᱟᱫᱚ ᱜᱩᱨᱩ ᱵᱟᱵᱟᱭ ᱢᱮᱱᱮᱜᱼᱟ, "ᱟᱪᱪᱷᱟ ᱵᱮᱴᱟ, ᱦᱟᱹᱨᱠᱤᱱ ᱢᱟ ᱧᱩᱲᱩ ᱧᱩᱲᱩ ᱜᱮ ᱡᱩᱞᱩᱜ ᱠᱟᱱ ᱛᱟᱦᱮᱸᱫ ᱫᱚ, ᱟᱨ ᱟᱢᱵᱟᱵᱟᱹᱥᱭᱟᱹ ᱧᱩᱛᱟᱹᱛ ᱠᱟᱲᱟᱝ ᱠᱟᱲᱟᱝ ᱨᱮ ᱟᱹᱵᱤᱱ ᱪᱮᱫ ᱞᱮᱠᱟ ᱨᱮᱵᱤᱱ ᱥᱟᱦᱚᱥ ᱠᱮᱜᱼᱟ ᱩᱱᱟᱹᱜ ᱡᱷᱟᱹᱞ ᱥᱮᱱᱚᱜ ᱫᱚ?" ᱟᱫᱚ ᱩᱱᱤ ᱦᱚᱲᱮ ᱢᱮᱱ ᱠᱮᱜᱼᱟ, "ᱜᱩᱨᱩ ᱵᱟᱵᱟ, ᱟᱹᱵᱤᱱ ᱜᱮ ᱱᱟᱦᱟᱜ ᱵᱤᱱ ᱟᱸᱫᱮ ᱠᱟᱣᱟᱫ ᱞᱤᱧ, ᱢᱮᱱ ᱵᱤᱱ ᱞᱟᱹᱭ ᱠᱟᱣᱟᱫ ᱞᱤᱧ᱾ ᱟᱫᱚ ᱟᱹᱵᱤᱱᱟᱜ ᱠᱟᱛᱷᱟ ᱞᱮᱠᱟ ᱛᱮᱜᱮ ᱦᱟᱸᱜ ᱟᱹᱞᱤᱧ ᱫᱚ ᱥᱮᱱ ᱮᱱᱟᱞᱤᱧ 10 ᱠᱤᱞᱳᱢᱤᱴᱟᱨ, ᱟᱨᱞᱤᱧ ᱨᱩᱣᱟᱹᱲ ᱦᱮᱡ ᱮᱱᱟ᱾ ᱵᱷᱟᱹᱵᱤ ᱠᱮᱜᱼᱟ ᱞᱤᱧ ᱯᱟᱞᱮ ᱪᱮᱫ ᱪᱚ ᱱᱟᱦᱟᱜ ᱨᱚᱦᱚᱥᱥᱚ ᱢᱮᱱᱟᱜᱼᱟ᱾ ᱟᱫᱚ ᱠᱤᱱ ᱠᱩᱞᱤᱭᱮᱫ ᱠᱤᱱᱟ, "ᱦᱚᱲᱢᱚ ᱨᱮ ᱵᱚᱛᱚᱨ ᱠᱚᱦᱚᱸ ᱵᱟᱹᱵᱤᱱ ᱵᱩᱡᱷᱟᱹᱣ ᱞᱮᱜᱼᱟ?" "ᱵᱟᱝᱟ ᱜᱩᱨᱩ ᱵᱟᱵᱟ, ᱟᱹᱵᱤᱱᱟᱜ ᱞᱟᱹᱭ ᱫᱟᱲᱮ ᱥᱟᱦᱚᱥ ᱛᱮᱜᱮ ᱦᱟᱸᱜ ᱟᱹᱞᱤᱧ ᱫᱚᱞᱤᱧ ᱢᱟᱲᱟᱝ ᱮᱱᱟ᱾ ᱦᱟᱹᱨᱠᱤᱱ ᱢᱟ ᱧᱩᱲᱩ ᱧᱩᱲᱩ ᱡᱩᱞᱩᱜ ᱠᱟᱱ ᱜᱮᱭᱟ, ᱛᱚᱛᱷᱟᱯᱤ ᱟᱹᱞᱤᱧ ᱡᱟᱦᱟᱸ ᱞᱤᱧ ᱧᱮᱞ ᱧᱟᱢᱮᱜᱼᱟ, ᱤᱱᱟᱹᱜ ᱡᱷᱟᱹᱞ ᱦᱟᱸᱜ ᱵᱟᱹᱭ ᱵᱟᱹᱭ ᱛᱮᱞᱤᱧ ᱛᱟᱲᱟᱢ ᱤᱫᱤᱭᱮᱫ ᱛᱮ, ᱟᱫᱚ ᱤᱱᱠᱟᱹ ᱛᱮᱜᱮᱞᱤᱧ ᱥᱮᱴᱮᱨ ᱠᱮᱜᱼᱟ ᱟᱨ ᱞᱤᱧ ᱨᱩᱣᱟᱹᱲ ᱦᱮᱡ ᱮᱱᱟ᱾" ᱱᱚᱣᱟ ᱠᱚ ᱠᱟᱛᱷᱟ ᱟᱸᱡᱚᱢ ᱠᱮᱫ ᱯᱚᱨᱮ ᱜᱩᱨᱩ ᱵᱟᱵᱟᱭ ᱢᱮᱛᱟᱭ ᱠᱟᱱᱟ, "ᱚᱛᱮᱭᱟ ᱵᱟᱹᱵᱩ ᱠᱚᱲᱟ, ᱱᱚᱜᱼᱚᱭ ᱟᱹᱵᱤᱱ ᱴᱷᱮᱱ ᱜᱮ ᱚᱱᱟ ᱥᱚᱢᱚᱥᱥᱟ ᱨᱮᱱᱟᱜ ᱥᱚᱢᱟᱫᱷᱟᱱ ᱨᱮᱱᱟᱜ ᱢᱤᱫᱴᱟᱝ ᱦᱚᱨ ᱫᱚ ᱢᱮᱱᱟᱜᱼᱟ᱾ ᱱᱚᱜᱼᱚᱭ ᱦᱟᱸᱜ ᱡᱟᱦᱟᱸ ᱟᱹᱵᱤᱱᱟᱜ ᱥᱚᱛ ᱥᱟᱦᱚᱥ, ᱟᱢᱵᱟᱵᱟᱹᱥᱭᱟᱹ ᱧᱩᱛᱟᱹᱛ ᱠᱟᱲᱟᱝ ᱠᱟᱲᱟᱝ ᱨᱮᱦᱚᱸ ᱡᱟᱦᱟᱸ ᱵᱤᱱ ᱧᱮᱞ ᱧᱟᱢᱮᱫ, ᱤᱱᱟᱹᱜ ᱜᱮ ᱱᱟᱦᱟᱜ ᱞᱚᱠᱠᱷᱚ ᱠᱟᱛᱮ ᱵᱤᱱ ᱛᱟᱲᱟᱢᱮᱫ᱾ ᱛᱚ ᱚᱱᱟ ᱛᱟᱲᱟᱢ ᱛᱟᱲᱟᱢ ᱛᱮᱜᱮ ᱦᱟᱸᱜ 10 ᱠᱤᱞᱳᱢᱤᱴᱟᱨ ᱦᱚᱸᱵᱤᱱ ᱛᱟᱲᱟᱢ ᱥᱮᱴᱮᱨ ᱠᱮᱜᱼᱟ ᱟᱨ ᱵᱤᱱ ᱨᱩᱣᱟᱹᱲ ᱦᱮᱡ ᱮᱱᱟ᱾ ᱛᱚ ᱱᱚᱝᱠᱟ ᱜᱮ ᱡᱟᱦᱟᱸ ᱠᱩᱠᱢᱩ ᱵᱤᱱ ᱧᱮᱞ ᱟᱠᱟᱫ, ᱡᱟᱦᱟᱸ ᱥᱚᱢᱚᱥᱥᱟ, ᱡᱟᱦᱟᱸ ᱠᱟᱹᱢᱤ ᱨᱮᱵᱤᱱ ᱟᱬᱜᱚ ᱟᱠᱟᱱᱟ, ᱥᱚᱢᱚᱥᱥᱟ ᱵᱤᱱ ᱧᱟᱢᱮᱜᱼᱟ, ᱚᱱᱟ ᱥᱚᱢᱚᱥᱥᱟ ᱫᱚ ᱚᱱᱠᱟ ᱱᱟᱥᱮ ᱫᱚ ᱦᱤᱡᱩᱜ ᱜᱮᱭᱟ᱾ ᱛᱚ ᱚᱱᱟ ᱥᱟᱦᱚᱥ ᱠᱟᱛᱮ ᱡᱟᱦᱟᱸ ᱜᱮ ᱛᱮᱦᱮᱧ ᱵᱤᱱ ᱫᱟᱲᱮᱭᱟᱜ ᱠᱟᱱ, ᱤᱱᱟᱹᱝ ᱫᱚ ᱢᱟᱲᱟᱝ ᱠᱟᱹᱢᱤ ᱵᱤᱱ᱾ ᱛᱚ ᱟᱜᱩ ᱠᱚ ᱟᱹᱵᱤᱱᱟᱜ ᱡᱟᱦᱟᱸ ᱟᱥᱟ ᱦᱩᱭᱛᱚ ᱯᱩᱨᱚᱱᱚᱜ ᱜᱮᱭᱟ ᱦᱟᱸᱜ, ᱛᱚ ᱱᱤᱛ ᱨᱮᱫᱚ ᱟᱞᱚᱵᱤᱱ ᱟᱥᱟᱭᱟ᱾ ᱛᱚ ᱚᱱᱟ ᱠᱚ ᱞᱟᱹᱭ ᱠᱟᱛᱮ ᱟᱨ ᱢᱮᱱᱮᱜᱼᱟ, ᱱᱚᱜᱼᱚ ᱱᱚᱝᱠᱟ ᱟᱵᱚ ᱦᱚᱲ ᱫᱚ ᱡᱟᱦᱟᱸ ᱥᱚᱯᱱᱚ ᱵᱚᱱ ᱧᱮᱞᱮᱜᱼᱟ, ᱠᱟᱹᱢᱤ ᱨᱮᱵᱚᱱ ᱟᱬᱜᱚᱱ ᱠᱟᱱᱟ, ᱠᱤᱱᱛᱩ ᱴᱷᱤᱠ ᱚᱠᱟ ᱦᱟᱸᱜ ᱥᱮᱴᱮᱨᱚᱜ ᱠᱟᱱᱟ ᱡᱮ ᱵᱟᱝᱟ, ᱦᱩᱭᱛᱚ ᱜᱟᱯᱟ ᱠᱤ ᱟᱨ ᱵᱟᱨ ᱯᱮ ᱡᱟᱸᱜᱟ ᱞᱟᱲᱟᱣ ᱞᱮᱱᱠᱷᱟᱱ ᱚᱱᱟ ᱠᱟᱹᱢᱤ ᱨᱮᱱᱟᱜ ᱡᱚᱛᱚ ᱦᱟᱸᱜ ᱥᱟᱹᱛᱚᱜᱼᱟ, ᱢᱟᱱᱮ ᱟᱵᱚ ᱥᱚᱯᱷᱚᱞ ᱵᱚᱱ ᱧᱟᱢᱟ, ᱠᱤᱱᱛᱩ ᱚᱸᱰᱮ ᱠᱷᱚᱱ ᱜᱮ ᱟᱵᱚ ᱫᱚᱵᱚᱱ ᱨᱩᱣᱟᱹᱲ ᱦᱤᱡᱩᱜ ᱠᱟᱱᱟ᱾ ᱟᱫᱚ ᱯᱟᱹᱪᱷᱞᱟᱹ ᱛᱮᱵᱚᱱ ᱨᱩᱣᱟᱹᱲ ᱠᱟᱱᱟ, ᱢᱟᱱᱮ ᱥᱟᱦᱚᱥ ᱵᱟᱵᱚᱱ ᱠᱩᱲᱟᱹᱣᱮᱫᱼᱟ᱾ ᱤᱱᱟᱹᱜ ᱥᱟᱦᱚᱥ ᱜᱮᱵᱚᱱ ᱥᱚᱧᱪᱚᱭ ᱞᱮᱠᱷᱟᱱ ᱦᱩᱭᱛᱚ ᱚᱱᱟ ᱡᱟᱭᱜᱟ ᱛᱮ ᱟᱵᱚ ᱵᱚᱱ ᱥᱮᱴᱮᱨᱚᱜ ᱜᱮᱭᱟ᱾ ᱛᱚ ᱤᱱᱟᱹ ᱯᱚᱨᱮ ᱟᱨ ᱢᱤᱫᱴᱟᱝ ᱠᱟᱛᱷᱟᱭ ᱞᱟᱹᱭᱟᱫ ᱠᱤᱱᱟ᱾ ᱛᱚ ᱟᱹᱵᱤᱱ ᱟᱸᱡᱚᱢ ᱵᱤᱱ ᱢᱤᱫᱴᱟᱝ ᱠᱟᱛᱷᱟ᱾ ᱱᱚᱝᱠᱟ ᱜᱮ ᱢᱤᱫᱴᱟᱝ ᱜᱤᱫᱽᱨᱟᱹᱭ ᱛᱟᱦᱮᱸ ᱠᱟᱱᱟ, ᱚᱞᱚᱜ ᱯᱟᱲᱦᱟᱣ ᱜᱤᱫᱽᱨᱟᱹ ᱦᱟᱸᱜ᱾ ᱩᱱᱤ ᱵᱟᱲᱟᱭᱟ ᱱᱮᱥᱚᱜ ᱫᱚ ᱥᱮᱨᱢᱟ ᱯᱩᱨᱟᱹᱣ ᱯᱚᱨᱤᱠᱠᱷᱟ ᱛᱟᱭ, ᱵᱷᱟᱹᱜᱤ ᱯᱟᱲᱦᱟᱣ ᱞᱮᱱᱠᱷᱟᱱ ᱵᱷᱟᱹᱜᱤ ᱨᱮᱡᱟᱞᱴ ᱮ ᱧᱟᱢᱟ, ᱱᱚᱣᱟ ᱠᱚᱢᱯᱤᱴᱤᱴᱤᱵᱷ ᱢᱟᱨᱠᱮᱴ ᱨᱮ ᱦᱩᱭᱛᱚ ᱟᱡ ᱦᱚᱸ ᱢᱤᱫᱴᱟᱝ ᱪᱟᱹᱠᱨᱤ ᱠᱚᱭ ᱧᱟᱢ ᱫᱟᱲᱮᱭᱟᱜᱼᱟ᱾ ᱚᱱᱟ ᱞᱮᱠᱟᱛᱮ ᱱᱟᱦᱟᱜ ᱢᱚᱱᱮ ᱯᱨᱚᱛᱷᱚᱢ ᱨᱮ ᱮᱢ ᱠᱮᱜᱼᱟᱭ᱾ ᱠᱷᱟᱛᱟ ᱠᱚᱞᱚᱢ ᱵᱚᱦᱤ ᱡᱟᱦᱟᱸ ᱜᱮ ᱫᱚᱨᱠᱟᱨᱚᱜᱼᱟ, MBD ᱠᱚ, ᱴᱮᱥᱴ ᱯᱮᱯᱟᱨ ᱠᱚ ᱡᱷᱚᱛᱚᱭ ᱠᱤᱨᱤᱧ ᱨᱮᱰᱤ ᱠᱮᱜᱼᱟ᱾ ᱟᱫᱚ ᱦᱟᱸᱜ ᱯᱟᱲᱦᱟᱜ ᱨᱮᱱᱟᱜ ᱮ ᱠᱩᱨᱩᱢᱩᱴᱩᱭᱮᱫᱼᱟ᱾ ᱟᱫᱚ ᱩᱱᱤ ᱯᱟᱲᱦᱟᱜ ᱯᱩᱨᱵᱚ ᱨᱮ ᱟᱡ ᱛᱮᱜᱮ ᱦᱟᱸᱜ ᱟᱡᱟᱜ ᱢᱟᱭᱤᱱᱰ ᱨᱮ ᱢᱤᱫᱴᱟᱝ ᱦᱮᱡ ᱮᱱᱟ ᱡᱮ ᱡᱳᱡᱚᱱᱟᱭᱟᱭ, ᱚᱠᱟ ᱦᱤᱞᱳᱜ ᱪᱮᱫ ᱤᱧ ᱯᱟᱲᱦᱟᱜᱼᱟ, ᱢᱤᱫᱴᱟᱝ ᱯᱨᱳᱜᱨᱟᱢᱮ ᱵᱮᱱᱟᱣᱟ᱾ ᱚᱠᱟ ᱦᱤᱞᱳᱜ ᱚᱠᱟ ᱵᱮᱲᱟ ᱨᱮ ᱪᱮᱫ ᱠᱚ ᱪᱮᱫ ᱤᱧ ᱯᱟᱲᱦᱟᱜᱼᱟ, ᱚᱱᱟ ᱞᱮᱠᱟᱛᱮ ᱢᱤᱫᱴᱟᱝ ᱯᱨᱳᱜᱨᱟᱢᱮ ᱵᱮᱱᱟᱣᱟ᱾ ᱫᱩᱲᱩᱵ ᱠᱟᱛᱮ ᱪᱤᱱᱛᱟᱹ ᱠᱮᱜᱼᱟᱭ᱾ ᱪᱤᱱᱛᱟᱹ ᱪᱤᱱᱛᱟᱹ ᱛᱮ ᱤᱱᱟᱹ ᱦᱤᱞᱳᱜ ᱫᱚ ᱡᱟᱹᱯᱤᱫ ᱠᱮᱜᱼᱟ, ᱟᱫᱚ ᱚᱱᱟ ᱯᱨᱳᱜᱨᱟᱢ ᱫᱚ ᱵᱟᱭ ᱵᱮᱱᱟᱣ ᱞᱮᱜᱼᱟ᱾ ᱚᱱᱠᱟᱜᱮ ᱟᱨᱦᱚᱸ ᱫᱚᱥᱟᱨ ᱦᱤᱞᱳᱜ ᱦᱚᱸ ᱪᱮᱫ ᱠᱚᱪᱚ ᱦᱟᱸᱜ ᱪᱤᱱᱛᱟᱹ ᱵᱟᱲᱟ ᱠᱮᱫ ᱛᱮ ᱚᱱᱠᱟ ᱚᱱᱠᱟ ᱛᱮᱜᱮ ᱤᱱᱟᱹ ᱦᱤᱞᱳᱜ ᱦᱚᱸ ᱯᱨᱳᱜᱨᱟᱢ ᱫᱚ ᱴᱷᱤᱠ ᱥᱟᱺᱦᱤᱡ ᱵᱟᱭ ᱵᱮᱱᱟᱣ ᱞᱮᱜᱼᱟ᱾ ᱟᱫᱚ ᱚᱱᱠᱟ ᱛᱮᱜᱮ ᱩᱱᱤ ᱫᱚ ᱚᱠᱛᱚ ᱵᱟᱹᱭ ᱵᱟᱹᱭᱛᱮ ᱜᱚᱰᱟ ᱤᱫᱤ ᱠᱮᱜᱼᱟᱭ᱾ ᱴᱷᱤᱠ ᱥᱟᱺᱦᱤᱡ ᱯᱨᱳᱜᱨᱟᱢ ᱦᱚᱸ ᱵᱟᱭ ᱵᱮᱱᱟᱣ ᱞᱮᱜᱼᱟ ᱟᱨ ᱚᱠᱟ ᱯᱟᱲᱦᱟᱜ ᱨᱮᱱᱟᱜ ᱢᱚᱱᱮ ᱦᱚᱸ ᱛᱟᱭ, ᱚᱠᱟ ᱠᱚ ᱚᱠᱟ ᱞᱮᱠᱟᱧ ᱯᱟᱲᱦᱟᱜᱼᱟ, ᱴᱷᱤᱠ ᱥᱟᱺᱦᱤᱡ ᱫᱚ ᱱᱟᱦᱟᱜ ᱵᱟᱭ ᱯᱟᱲᱦᱟᱣ ᱞᱮᱱᱛᱮ ᱤᱱᱠᱟᱹ ᱛᱮᱜᱮ ᱯᱚᱨᱤᱠᱠᱷᱟ ᱦᱚᱸ ᱥᱮᱴᱮᱨᱮᱱᱟ᱾ ᱯᱚᱨᱤᱠᱠᱷᱟ ᱨᱮ ᱫᱩᱲᱩᱵ ᱮᱱᱟᱭ, ᱯᱚᱨᱤᱠᱠᱷᱟ ᱨᱮᱫᱚ ᱞᱟᱝ ᱯᱷᱮᱞ ᱮᱱᱟ᱾ ᱛᱚ ᱱᱚᱰᱮ ᱵᱚᱱ ᱵᱩᱡᱷᱟᱹᱣᱟ, ᱩᱱᱤ ᱜᱤᱫᱽᱨᱟᱹ ᱡᱩᱫᱤ ᱡᱟᱦᱟᱸ ᱦᱟᱸᱜ ᱢᱟᱭᱤᱱᱰ ᱨᱮ ᱛᱟᱦᱮᱸ ᱠᱟᱱ ᱛᱟᱭᱟ, ᱯᱨᱚᱛᱷᱚᱢ ᱨᱮ ᱡᱳᱡᱚᱱᱟᱭᱮᱫ ᱛᱟᱦᱮᱸᱫ ᱫᱚᱭ, ᱤᱧ ᱨᱩᱴᱤᱱ ᱥᱮ ᱯᱨᱳᱜᱨᱟᱢ ᱤᱧ ᱵᱮᱱᱟᱣᱟ ᱟᱨᱤᱧ ᱯᱟᱲᱦᱟᱜᱼᱟ᱾ ᱛᱚ ᱚᱱᱟ ᱯᱨᱳᱜᱨᱟᱢ ᱫᱚ ᱡᱟᱦᱟᱸ ᱦᱤᱞᱳᱜ ᱮ ᱪᱤᱱᱛᱟᱹᱭᱮᱫ ᱛᱟᱦᱮᱸ ᱠᱟᱱᱟ, ᱤᱱᱟᱹ ᱦᱤᱞᱳᱜ ᱠᱷᱚᱱ ᱜᱮ ᱡᱩᱫᱤ ᱚᱱᱟ ᱮᱦᱚᱵ ᱠᱮᱭᱟ, ᱠᱟᱹᱢᱤ ᱨᱮ ᱯᱩᱨᱟᱹᱭ ᱞᱟᱜᱟᱣ ᱠᱮᱭᱟ, ᱵᱟ ᱠᱟᱹᱢᱤ ᱩᱛᱟᱹᱨ ᱨᱮ ᱟᱡ ᱮ ᱪᱟᱹᱞᱩ ᱠᱮᱛᱟᱭᱟ ᱟᱡᱟᱜ ᱚᱞᱚᱜ ᱯᱟᱲᱦᱟᱜ ᱨᱮᱱᱟᱜ ᱯᱨᱳᱜᱨᱟᱢ ᱤᱱᱟᱹ ᱦᱤᱞᱳᱜ ᱨᱮᱜᱮ ᱨᱮᱰᱤ ᱠᱟᱛᱮ ᱫᱚᱥᱟᱨ ᱦᱤᱞᱳᱜ ᱠᱷᱚᱱ ᱜᱮ ᱦᱩᱭᱛᱚ ᱟᱡ ᱚᱞ ᱯᱟᱲᱦᱟᱣ ᱮᱛᱚᱦᱚᱵ ᱠᱮᱭᱟ, ᱟᱨ ᱵᱟᱝ ᱡᱟᱦᱟᱸ ᱜᱮ ᱤᱱᱟᱹ ᱦᱤᱞᱳᱜ ᱟᱡ ᱪᱤᱱᱛᱟᱹ ᱵᱚᱫᱚᱞ ᱛᱮ ᱡᱟᱦᱟᱸ ᱵᱚᱦᱤ ᱨᱮᱱᱟᱜ ᱜᱮ 5ᱴᱤ ᱠᱤ 10ᱴᱤ ᱯᱨᱚᱥᱱᱚ ᱩᱛᱛᱚᱨ ᱯᱟᱲᱦᱟᱣ ᱠᱟᱛᱮ ᱢᱩᱠᱷᱚᱥᱛᱚ ᱠᱮᱭᱟ ᱟᱨ ᱵᱟᱝ ᱠᱤᱪᱷᱩ ᱚᱞ ᱠᱮᱭᱟ, ᱠᱚᱨᱟᱣ ᱠᱮᱭᱟ, ᱮᱱᱠᱷᱟᱱ ᱚᱱᱟ 5ᱴᱤ ᱤᱱᱟᱹ ᱦᱤᱞᱳᱜ ᱨᱮᱜᱮ ᱟᱡᱟᱜ ᱢᱟᱭᱤᱱᱰ ᱨᱮ ᱢᱤᱫᱴᱮᱱ ᱥᱮᱵᱷ ᱠᱚᱜᱼᱟ, ᱦᱳᱭ ᱥᱮ ᱵᱟᱝᱟ? ᱛᱚ ᱤᱱᱟᱹ ᱦᱤᱞᱳᱜ 5ᱴᱤ, ᱛᱟᱨᱯᱚᱨᱮ ᱫᱤᱱ ᱦᱚᱸ 5ᱴᱤ ᱨᱮ 10ᱴᱤ, 6ᱴᱤ, ᱡᱟᱦᱟᱸ ᱜᱮ ᱱᱟᱜ ᱢᱤᱫᱴᱮᱱ ᱴᱟᱨᱜᱮᱴ, ᱤᱱᱟᱹ ᱵᱟᱝ ᱠᱟᱛᱮ 6ᱴᱤ ᱵᱟᱝ ᱠᱟᱛᱮ 7ᱴᱤ, ᱢᱤᱱᱤᱢᱟᱢ ᱫᱚ ᱢᱤᱫᱴᱮᱱ 5ᱴᱤ ᱨᱮᱦᱚᱸ ᱦᱩᱭᱩᱜ, ᱚᱱᱠᱟᱛᱮ ᱡᱩᱫᱤ ᱦᱚᱸᱭ ᱯᱟᱲᱦᱟᱣ ᱠᱚᱜᱼᱟ ᱰᱮᱞᱤ ᱦᱚᱸ, ᱛᱚ ᱟᱡᱟᱜ ᱥᱮᱨᱢᱟ ᱯᱩᱨᱟᱹᱣ ᱨᱮ ᱡᱟᱦᱟᱸ ᱯᱚᱨᱤᱠᱠᱷᱟ ᱛᱟᱭ, ᱚᱱᱟ ᱥᱮᱴᱮᱨᱚᱜ ᱛᱮᱫᱚ ᱟᱡ ᱯᱩᱨᱵᱚ ᱨᱮ ᱡᱷᱚᱛᱚ ᱠᱳᱨᱥ ᱮ ᱪᱟᱵᱟ ᱠᱮᱜᱼᱟ ᱟᱨ ᱯᱚᱨᱤᱠᱠᱷᱟ ᱞᱟᱹᱜᱤᱫ ᱯᱩᱨᱟᱹ 100% ᱮ ᱨᱮᱰᱤ ᱠᱚᱜᱼᱟ, 100% ᱮ ᱯᱟᱥ ᱠᱮᱜᱼᱟ᱾ ᱛᱚ ᱱᱚᱜᱼᱚ ᱱᱚᱝᱠᱟᱱ ᱠᱟᱛᱷᱟ᱾ ᱟᱵᱚ ᱫᱚ ᱡᱟᱦᱟᱱᱟᱜ ᱠᱟᱹᱢᱤ ᱢᱟᱲᱟᱝ ᱨᱮ ᱵᱟ ᱠᱟᱹᱢᱤ ᱦᱚᱸᱵᱚᱱ ᱟᱨᱟᱢᱵᱷᱚᱭᱮᱫᱼᱟ, ᱠᱤᱱᱛᱩ ᱛᱤᱱ ᱡᱚᱦᱚᱜ ᱠᱟᱹᱢᱤ ᱨᱮ ᱱᱟᱥᱮ ᱱᱟᱥᱮ ᱵᱚᱱ ᱜᱷᱟᱴᱟᱣ ᱤᱫᱤ ᱜᱚᱫᱚᱜ ᱠᱟᱱᱟ, ᱵᱟ ᱱᱟᱥᱮ ᱱᱟᱥᱮ ᱥᱚᱢᱚᱥᱥᱟ ᱩᱰᱩᱠ ᱜᱚᱫᱚᱜ ᱠᱟᱱᱟ, ᱟᱫᱚ ᱟᱵᱚ ᱢᱚᱱᱮ ᱛᱟᱵᱚᱱ ᱵᱚᱱ ᱫᱩᱨᱵᱚᱞᱮᱜᱼᱟ᱾ ᱛᱚ ᱚᱱᱟᱛᱮ ᱢᱤᱫᱴᱟᱝ ᱠᱟᱛᱷᱟ ᱠᱚ ᱞᱟᱹᱭᱟ, "Do not see the top, see the step." ᱢᱮᱱᱦᱟᱜ ᱢᱚᱱᱮ ᱠᱚᱨᱚ ᱢᱤᱫᱴᱟᱝ ᱢᱚᱱᱫᱤᱨ ᱟᱨ ᱵᱟᱝ ᱵᱩᱨᱩ ᱨᱮ ᱫᱮᱡᱚᱜ ᱞᱟᱹᱜᱤᱫ ᱢᱤᱫᱴᱟᱝ ᱞᱚᱠᱠᱷᱚ ᱵᱤᱱ ᱫᱚᱦᱚ ᱟᱠᱟᱫᱼᱟ᱾ ᱮᱱᱠᱷᱟᱱ ᱫᱚ ᱚᱸᱰᱮ ᱢᱮᱱᱚᱜ ᱠᱟᱱᱟ, "Do not see the top." ᱢᱚᱱᱫᱤᱨ ᱨᱮᱱᱟᱜ ᱪᱚᱴ ᱵᱟᱝ ᱵᱩᱨᱩ ᱨᱮᱱᱟᱜ ᱪᱚᱴ ᱫᱚ ᱯᱩᱭᱞᱩ ᱨᱮᱫᱚ ᱟᱞᱚᱵᱤᱱ ᱧᱮᱞᱟ᱾ ᱪᱮᱫᱟᱜ ᱥᱮ ᱚᱱᱟ ᱯᱩᱭᱞᱩ ᱨᱮᱵᱤᱱ ᱧᱮᱞ ᱞᱮᱠᱷᱟᱱ ᱟᱹᱵᱤᱱᱟᱜ ᱢᱚᱱᱮᱨᱮ ᱢᱤᱫᱴᱟᱝ ᱪᱤᱱᱛᱟᱹ ᱵᱷᱟᱵᱽᱱᱟ ᱵᱚᱞᱚᱱᱟ ᱡᱮ ᱩᱱᱟᱹᱜ ᱪᱚᱴ ᱵᱩᱨᱩ ᱥᱮ ᱩᱱᱟᱹᱜ ᱪᱚᱴ ᱢᱚᱱᱫᱤᱨ, ᱩᱱᱟᱹᱜ ᱪᱚᱴᱤᱧ ᱫᱮᱡ ᱫᱟᱲᱮᱭᱟᱜᱼᱟ ᱛᱚ? ᱟᱹᱵᱤᱱ ᱛᱮᱜᱮ ᱟᱹᱵᱤᱱᱟᱜ ᱢᱚᱱᱮᱨᱮ ᱢᱤᱫᱴᱟᱝ ᱫᱷᱟᱫᱚᱥ ᱵᱚᱞᱚ ᱟᱹᱵᱤᱱᱟ᱾ ᱚᱱᱟᱛᱮ ᱚᱱᱟ ᱠᱟᱛᱷᱟ ᱫᱚ ᱢᱮᱱᱟᱜᱼᱟ, "Do not see the top, see the step." ᱚᱨᱛᱷᱟᱛ ᱡᱟᱦᱟᱸ ᱦᱚᱨ ᱛᱮᱵᱤᱱ ᱫᱮᱡᱚᱜᱼᱟ, ᱡᱟᱦᱟᱸ ᱨᱮ ᱟᱹᱵᱤᱱᱟᱜ ᱡᱟᱸᱜᱟ ᱞᱮᱵᱮᱫᱚᱜᱼᱟ, ᱚᱱᱟ ᱥᱴᱮᱯ, ᱚᱱᱟ ᱡᱟᱭᱜᱟ ᱨᱮ ᱞᱚᱠᱠᱷᱚ ᱫᱚᱦᱚᱭ ᱵᱤᱱ᱾ ᱛᱤᱱᱨᱮ ᱚᱱᱟ ᱵᱩᱨᱩ ᱨᱮᱱᱟᱜ ᱪᱚᱴ ᱴᱚᱯ ᱨᱮᱵᱤᱱ ᱥᱮᱴᱮᱨᱚᱜᱼᱟ, ᱟᱹᱵᱤᱱ ᱦᱚᱸ ᱵᱟᱹᱵᱤᱱ ᱵᱟᱰᱟᱭ ᱫᱟᱲᱮᱭᱟᱜᱼᱟ ᱡᱮ ᱚᱱᱟ ᱡᱟᱭᱜᱟ ᱛᱮ ᱟᱹᱵᱤᱱ ᱵᱤᱱ ᱥᱮᱴᱮᱨᱚᱜᱼᱟ ᱢᱮᱱᱛᱮ᱾ ᱛᱚ ᱵᱚᱭᱦᱟ ᱢᱤᱥᱤ ᱠᱚ, ᱱᱚᱜᱼᱚ ᱱᱚᱝᱠᱟᱱ ᱠᱟᱛᱷᱟ ᱡᱟᱦᱟᱸ ᱛᱮᱦᱮᱧ ᱞᱤᱧ ᱟᱞᱳᱪᱚᱱᱟ ᱠᱮᱜᱼᱟ, ᱡᱟᱦᱟᱸ ᱠᱚᱞᱤᱧ ᱟᱸᱡᱚᱢᱟᱫ ᱯᱮᱭᱟ, ᱱᱚᱣᱟ ᱠᱟᱛᱷᱟ ᱠᱚᱨᱮᱱᱟᱜ ᱴᱷᱤᱠ ᱥᱟᱺᱦᱤᱡ ᱢᱮᱱᱮᱛ ᱠᱚ ᱵᱩᱡᱷᱟᱹᱣ ᱛᱟᱵᱚᱱ ᱯᱮ᱾ ᱮᱱᱠᱷᱟᱱ ᱱᱤᱦᱟᱹᱛᱤ ᱟᱯᱮ ᱡᱟᱦᱟᱸ ᱥᱚᱯᱱᱚ ᱯᱮ ᱧᱮᱞᱮᱫᱼᱟ, ᱡᱟᱦᱟᱸ ᱠᱟᱹᱢᱤ ᱨᱮᱯᱮ ᱟᱬᱜᱚ ᱟᱠᱟᱱᱟ, ᱚᱱᱟ ᱠᱟᱹᱢᱤ ᱛᱟᱯᱮ 100 ᱨᱮ ᱠᱚᱢᱯᱞᱤᱴᱚᱜᱼᱟ ᱟᱨ ᱟᱯᱮ ᱞᱚᱠᱠᱷᱚ ᱥᱛᱷᱚᱞ ᱨᱮᱯᱮ ᱥᱮᱴᱮᱨᱚᱜᱼᱟ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ? ᱡᱩᱫᱤ ᱵᱷᱟᱹᱜᱤ ᱜᱮᱯᱮ ᱵᱩᱡᱷᱟᱹᱣ ᱠᱟᱜᱼᱟ, ᱱᱤᱦᱟᱹᱛᱤ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱯᱮ ᱵᱟᱲᱟᱭ ᱦᱚᱪᱚᱧᱟ ᱡᱮ ᱱᱚᱝᱠᱟ ᱟᱨᱦᱚᱸ ᱚᱠᱚᱭ ᱠᱚᱣᱟᱜ ᱪᱮᱫ ᱥᱚᱢᱚᱥᱥᱟ ᱢᱮᱱᱟᱜᱼᱟ, ᱚᱱᱟ ᱥᱚᱢᱚᱥᱥᱟ ᱨᱮᱱᱟᱜ ᱟᱹᱞᱤᱧ ᱞᱤᱧ ᱠᱩᱨᱩᱢᱩᱴᱩᱭᱟ ᱟᱨ ᱟᱯᱮ ᱠᱚ ᱞᱟᱹᱜᱤᱫ ᱵᱷᱤᱰᱤᱭᱳ ᱞᱤᱧ ᱛᱮᱭᱟᱨᱟ᱾ ᱴᱷᱤᱠ ᱜᱮᱭᱟ, ᱛᱮᱦᱮᱧ ᱞᱟᱹᱜᱤᱫ ᱛᱮ ᱵᱤᱫᱟᱹᱭ ᱤᱧ ᱦᱟᱛᱟᱣᱮᱫᱼᱟ᱾ ᱵᱟᱭ ᱵᱟᱭ, ᱡᱚᱦᱟᱨ, ᱡᱚᱭ ᱦᱤᱱᱫ᱾